ᱢᱟᱱᱤ ᱞᱚᱱᱰᱟᱨᱤᱝ ᱢᱟᱢᱞᱟ ᱨᱮ ᱵᱚᱞᱤᱣᱩᱰ ᱮᱠᱴᱨᱮᱥ ᱡᱮᱠᱞᱤᱱ ᱫᱤᱞᱞᱤ ᱯᱩᱞᱤᱥ ᱨᱮᱱ ᱤᱠᱳᱱᱚᱢᱤᱠ ᱡᱟᱦᱟᱸ ᱫᱚ ᱚᱯᱷᱮᱱᱥ ᱣᱤᱝ ᱡᱟᱦᱟᱸ ᱫᱚ 8 ᱜᱷᱚᱱᱴᱟ ᱠᱩᱞᱤ ᱠᱩᱯᱞᱤ ᱛᱟᱭᱱᱚᱢ ᱜᱮ ᱛᱮᱦᱮᱧ ᱵᱚᱞᱤᱣᱩᱰ ᱮᱠᱴᱨᱮᱥ ᱱᱳᱨᱟ ᱯᱷᱟᱛᱮᱦᱤ ᱟᱨ ᱯᱤᱝᱠᱤ ᱤᱨᱟᱱᱤ ᱠᱚ ᱛᱚᱞᱚᱵ ᱟᱠᱟᱫᱮᱭᱟ᱾ ᱢᱟᱱᱤ ᱞᱚᱱᱰᱟᱨᱤᱝ ᱢᱟᱢᱞᱟ ᱨᱮ ᱵᱚᱞᱤᱣᱩᱰ ᱨᱮᱱ ᱮᱠᱴᱨᱮᱥ ᱡᱮᱠᱞᱤᱱ ᱯᱷᱟᱨᱱᱟᱱᱰᱤᱥ ᱫᱤᱞᱞᱤ ᱯᱩᱞᱤᱥ ᱨᱮᱱ EOW branch ᱛᱚᱞᱚᱵ ᱞᱮᱫᱮᱭᱟ᱾ ᱛᱚᱞᱚᱵ ᱛᱟᱭᱚᱢ ᱡᱮᱠᱞᱤᱱ ᱟᱹᱰᱤᱜᱟᱱ ᱥᱟᱛᱟᱢ ᱪᱮᱛᱟᱱ ᱨᱮ ᱠᱩᱞᱤ ᱠᱩᱠᱞᱤ ᱠᱮᱫᱮᱭᱟ ᱠᱚ᱾ ᱱᱚᱣᱟ ᱠᱩᱞᱤ ᱠᱩᱠᱞᱤ ᱫᱚ 8 ᱴᱟᱲᱟᱝ ᱦᱟᱹᱵᱤᱡ ᱛᱮ ᱪᱟᱞᱟᱣ ᱮᱱᱟ᱾ ᱱᱤᱛ ᱱᱚᱣᱟ ᱢᱟᱢᱞᱟ ᱨᱮ ᱵᱚᱞᱤᱣᱩᱰ ᱨᱮᱱ ᱮᱠᱴᱨᱮᱥ ᱱᱳᱨᱟ ᱯᱷᱟᱛᱮᱦᱤ ᱟᱨ ᱯᱤᱝᱠᱤ ᱤᱨᱟᱱᱤ ᱛᱤᱦᱤᱧ ᱫᱤᱞᱞᱤ ᱯᱩᱞᱤᱥ ᱠᱚ ᱛᱚᱞᱚᱵ ᱠᱟᱜ ᱠᱤᱱᱟ᱾ ᱨᱚᱵᱤᱱᱫᱨᱚ ᱭᱟᱫᱚᱵ, ᱵᱤᱥᱮᱥ CP EOW, ᱞᱟᱹᱭ ᱠᱮᱫᱟ ᱡᱮ ᱟᱠᱚᱨᱮᱱ ᱴᱤᱢ ᱡᱮᱠᱞᱤᱱ ᱟᱹᱰᱤ ᱚᱠᱛᱚ ᱦᱟᱹᱵᱤᱡ ᱛᱮ ᱠᱩᱞᱤ ᱠᱩᱠᱞᱤ ᱠᱮᱫᱮᱭᱟ ᱠᱚ᱾ ᱟᱠᱚ ᱢᱚᱠᱚ ᱢᱟᱢᱞᱟ ᱨᱮ ᱠᱩᱞᱤ ᱠᱩᱠᱞᱤ ᱠᱮᱫᱮᱭᱟ ᱠᱚ᱾ ᱥᱟᱶᱛᱮ ᱱᱚᱣᱟ ᱠᱚ ᱠᱩᱞᱤ ᱠᱮᱫᱮᱭᱟ ᱡᱮ ᱥᱩᱫᱮᱥ ᱴᱷᱮᱱ ᱠᱷᱚᱱ ᱪᱤᱠᱟᱛᱮ ᱟᱡ ᱜᱤᱯᱷᱴ ᱮ ᱦᱟᱛᱟᱣ ᱞᱮᱫ ᱛᱟᱦᱮᱱᱟᱭ ᱟᱨ ᱩᱱᱤ ᱪᱤᱠᱟ ᱠᱚ ᱵᱮᱵᱷᱟᱨ ᱠᱮᱫᱮᱭᱟ, ᱟᱨ ᱚᱱᱟ ᱤᱫᱤ ᱠᱟᱛᱮ ᱦᱚᱸ ᱠᱩᱞᱤ ᱠᱩᱠᱞᱤ ᱠᱮᱫᱮᱭᱟ ᱠᱚ᱾ ᱨᱚᱵᱤᱱᱫᱨᱚ ᱭᱟᱫᱚᱵ ᱥᱟᱶ ᱥᱟᱶᱛᱮ ᱱᱚᱣᱟ ᱦᱚᱸ ᱞᱟᱹᱭ ᱠᱟᱜᱼᱟ ᱡᱮ ᱡᱟᱦᱟᱸ ᱛᱤᱱᱟᱹᱜ ᱜᱮ ᱮᱠᱴᱨᱮᱥ ᱥᱩᱠᱮᱥ ᱥᱟᱞᱟᱜ ᱠᱚ ᱧᱟᱯᱟᱢ ᱟᱠᱟᱱᱟ, ᱱᱚᱣᱟ ᱨᱮ ᱧᱟᱯᱟᱢ ᱦᱚᱪᱚ ᱞᱟᱹᱜᱤᱫ ᱛᱮ ᱯᱤᱝᱠᱤ ᱤᱨᱟᱱᱤᱭᱟᱜ ᱜᱚᱲᱚ ᱢᱮᱱᱟᱜ ᱟᱠᱟᱫᱟ᱾ ᱟᱨ ᱱᱚᱣᱟ ᱢᱟᱢᱞᱟ ᱤᱫᱤ ᱠᱟᱛᱮ ᱫᱟᱨᱟᱭ ᱠᱟᱱ ᱫᱤᱱ ᱨᱮ ᱫᱤᱞᱞᱤ ᱯᱩᱞᱤᱥ ᱡᱮᱠᱞᱤᱱ ᱟᱨ ᱯᱤᱝᱠᱤ ᱫᱚᱦᱲᱟ ᱛᱮ ᱦᱚᱦᱚ ᱠᱚᱣᱟ ᱠᱚ ᱢᱮᱱᱛᱮ ᱦᱚᱸ ᱠᱚ ᱞᱟᱹᱭ ᱟᱠᱟᱫᱟ᱾ ᱥᱟᱶᱛᱮ ᱱᱚᱣᱟ ᱢᱟᱢᱞᱟ ᱤᱫᱤ ᱠᱟᱛᱮ ᱵᱚᱞᱤᱣᱩᱰ ᱨᱮᱱ ᱮᱠᱴᱨᱮᱥ ᱱᱳᱨᱟ ᱯᱷᱟᱛᱮᱦᱤ ᱟᱨ ᱯᱤᱝᱠᱤ ᱤᱨᱟᱱᱤ ᱛᱤᱦᱤᱧ ᱠᱚ ᱛᱚᱞᱚᱵ ᱠᱟᱜ ᱠᱚᱣᱟ ᱫᱤᱞᱞᱤ ᱯᱩᱞᱤᱥ᱾ लंबी पूछताछ की हमारी टीम ने और अभी ज़रूरत पड़ेगी तो दोबारा भी पूछताछ करेंगे। बेसिकली वही सवाल हैं जो ऑलरेडी सुकेश चंद्रशेखर वाले केस में ईडी ने उनको चार्जशीट भी किया, तो वो सारी चीज़ें हमें अपने केस में, जो मकोका का केस है, उसके दौरान उसकी पूछताछ हुई है और जो प्रोसीड्स ऑफ क्राइम सुकेश के थे, उनको जैकलीन ने किस प्रकार यूज़ किया है, क्या गिफ्ट्स लिए हैं, उन्हीं सब इश्यूज़ पे पूछताछ हुई। हाँ, पिंकी ईरानी का तो मेन रोल रहा है इनको इंट्रोड्यूस करने में, जितनी भी एक्ट्रेस वगैरह रही हैं सुकेश को, और वही मीडिएटर रही है बीच में गिफ्ट्स वगैरह प्रोवाइड करने में। तो बेसिकली उसकी आवश्यकता इसलिए पड़ी थी कि कुछ कॉन्ट्रडिक्शंस थे उसके बयानों में, तो इनको आपस में कन्फ्रंट कराना ज़रूरी था। उस कन्फ्रंटेशन के लिए उसको बुलाया गया था। कुछ चीज़ें रह गई हैं अधूरी, तो उसके लिए हम उसकी मूवी शेड्यूल या शूटिंग शेड्यूल को देखते हुए दोबारा एक बार बुलाएंगे और पिंकी को भी बुलाना पड़ेगा दोबारा, और उसके आधार पे हम आगे फैसला करेंगे कि किस तरफ इनका बयान, जिस प्रकार के बयान आ रहे हैं और किस तरह का रोल इनका रहा है इस केस में, उस पे आगे हम डिस्कशन के बाद किसी नतीजे पे। नोरा को हमने कल बुलाया है, उसका कारण ये है कि पिंकी ईरानी अभी आई हुई है, तो कुछ कॉन्ट्रडिक्शंस आ रहे हैं इनके स्टेटमेंट्स में, तो दोनों को कन्फ्रंट कराने के लिए और क्या सच है उसको उगलवाने के लिए कल नोरा को बुलाया गया और पिंकी भी साथ में रहेगी। दोनों का इंट्रोगेशन होना है। ᱥᱟᱶ ᱥᱟᱶᱛᱮ ᱨᱚᱵᱤᱱᱫᱨᱚ ᱭᱟᱫᱚᱵ ᱱᱚᱣᱟ ᱦᱚᱸ ᱞᱟᱹᱭ ᱠᱟᱜᱼᱟ ᱡᱮ ᱥᱨᱤᱞᱚᱝᱠᱟ ᱨᱤᱱᱤᱡ ᱱᱟᱜᱚᱨᱤᱠ ᱡᱟᱠᱞᱤᱱ ᱛᱮᱥᱟᱨ ᱫᱷᱟᱣ ᱥᱚᱢᱚᱱ ᱡᱟᱹᱨᱤ ᱦᱩᱭ ᱟᱠᱟᱱ ᱛᱟᱦᱮᱱᱟ ᱟᱨ ᱮᱠᱴᱨᱮᱥ ᱥᱟᱶ ᱥᱟᱶᱛᱮ ᱯᱤᱝᱠᱤ ᱤᱨᱟᱱᱤ ᱦᱚᱸ ᱱᱚᱣᱟ ᱢᱟᱢᱞᱟ ᱤᱫᱤ ᱠᱟᱛᱮ ᱠᱩᱞᱤ ᱠᱩᱯᱞᱤ ᱦᱩᱭᱱᱟ᱾ ᱵᱟᱲᱟᱭ ᱧᱟᱢ ᱟᱠᱟᱱᱟ ᱡᱮ ᱤᱨᱟᱱᱤ, ᱡᱟᱠᱞᱤᱱ ᱟᱨ ᱪᱚᱱᱫᱨᱚᱥᱮᱠᱷᱚᱨ ᱛᱟᱹᱠᱤᱱ ᱧᱟᱯᱟᱢ ᱦᱚᱪᱚ ᱟᱠᱟᱫ ᱠᱤᱱᱟ᱾ ᱡᱟᱠᱞᱤᱱ ᱱᱚᱣᱟ ᱢᱟᱢᱞᱟ ᱨᱮᱦᱚᱸ ᱢᱟᱲᱟᱝ ᱨᱮ ᱵᱟᱨ ᱫᱷᱟᱣ ᱠᱚ ᱛᱚᱞᱚᱵ ᱠᱟᱜ ᱠᱤᱱᱟ, ᱢᱮᱱᱠᱷᱟᱱ ᱚᱱᱟ ᱵᱟᱱᱟᱨ ᱫᱷᱟᱣ ᱨᱮ ᱮᱴᱟᱜ ᱚᱠᱛᱚ ᱩᱰᱩᱠ ᱞᱟᱹᱜᱤᱫ ᱛᱮ ᱟᱡ ᱮ ᱞᱟᱹᱭ ᱞᱮᱭᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱱᱤᱭᱟᱹ ᱪᱟᱸᱫᱳ ᱨᱮᱭᱟᱜ ᱮᱛᱚᱦᱚᱵ ᱥᱮᱱ ᱜᱮ ᱵᱚᱞᱤᱣᱩᱰ ᱨᱮᱱ ᱮᱠᱴᱨᱮᱥ ᱱᱳᱨᱟ ᱯᱷᱟᱛᱮᱦᱤ ᱤᱰᱤ ᱱᱚᱣᱟ ᱢᱟᱢᱞᱟ ᱤᱫᱤ ᱠᱟᱛᱮ 6 ᱠᱷᱚᱱᱟᱜ 7 ᱜᱷᱚᱱᱴᱟ ᱠᱩᱞᱤ ᱠᱩᱯᱞᱤ ᱞᱮᱫᱟᱭ ᱟᱨ ᱡᱟᱦᱟᱸ ᱨᱮ ᱟᱡᱟᱜ ᱵᱚᱭᱟᱱ ᱠᱚ ᱫᱚᱨᱡᱽ ᱞᱮᱫ ᱛᱟᱭᱟ᱾ ᱱᱳᱨᱟᱣᱟᱜ ᱱᱚᱣᱟ ᱢᱟᱢᱞᱟ ᱤᱫᱤ ᱠᱟᱛᱮ ᱠᱩᱞᱤ ᱠᱩᱯᱞᱤ ᱞᱮᱫᱮᱭᱟ ᱠᱚ, ᱢᱮᱱᱠᱷᱟᱱ ᱱᱤᱛᱚᱜ ᱪᱚᱱᱫᱨᱚᱥᱮᱠᱷᱚᱨ ᱫᱚ ᱡᱮᱞ ᱨᱮ ᱢᱮᱱᱟᱭ ᱠᱟᱫᱮᱭᱟ᱾ ᱱᱤᱛ ᱟᱵᱚ ᱱᱚᱣᱟ ᱢᱟᱢᱞᱟ ᱥᱟᱢᱮᱞᱟ ᱥᱮᱫ ᱵᱚᱱ ᱵᱟᱲᱟᱭ ᱞᱟᱹᱜᱤᱫ ᱪᱮᱫ ᱠᱟᱱᱟ ᱱᱚᱣᱟ ᱜᱷᱚᱴᱚᱱ ᱟᱨ ᱪᱮᱫᱟᱜ ᱱᱩᱠᱩ ᱮᱠᱴᱨᱮᱥ ᱠᱚ ᱛᱚᱞᱚᱵᱮᱫ ᱠᱚᱣᱟ ᱫᱤᱞᱞᱤ ᱛᱮ᱾ ᱪᱚᱱᱫᱨᱚᱥᱮᱠᱷᱚᱨ ᱪᱮᱛᱟᱱ ᱨᱮ ᱜᱷᱩᱥᱠᱷᱳᱨ ᱥᱟᱶ ᱥᱟᱶᱛᱮ ᱟᱹᱰᱤ ᱜᱟᱱ ᱦᱚᱲ ᱠᱚ ᱥᱟᱶ ᱴᱷᱚᱠ ᱨᱮᱭᱟᱜ ᱟᱨᱳᱯ ᱢᱮᱱᱟᱜ ᱟᱠᱟᱫᱟ᱾ ᱱᱚᱣᱟ ᱨᱮ ᱯᱷᱳᱨᱴᱤᱥ ᱦᱮᱞᱛᱷ ᱠᱮᱭᱟᱨ ᱨᱮᱱ ᱢᱟᱨᱮ ᱯᱨᱚᱢᱳᱴᱟᱨ ᱥᱤᱵᱮᱱᱫᱨᱚ ᱢᱳᱦᱚᱱ ᱥᱤᱝ ᱨᱮᱱ ᱟᱡᱤᱡ ᱮᱨᱟ ᱟᱫᱤᱛᱤ ᱥᱤᱝ ᱦᱚᱸ ᱥᱮᱞᱮᱫ ᱢᱮᱱᱟᱭ ᱠᱟᱫᱮᱭᱟ᱾ ᱤᱰᱤ 17 ᱟᱜᱚᱥᱴ ᱫᱟᱭᱮᱨ ᱞᱮᱫ ᱟᱨᱳᱯ ᱯᱚᱛᱨᱚ ᱨᱮ ᱪᱚᱱᱫᱨᱚᱥᱮᱠᱷᱚᱨ ᱥᱟᱶ ᱡᱚᱲᱟᱣ ᱟᱠᱟᱱ ᱟᱹᱰᱤ ᱜᱟᱱ ᱠᱳᱴᱤ ᱴᱟᱠᱟ ᱨᱮᱭᱟᱜ ᱢᱟᱱᱤ ᱞᱚᱱᱰᱨᱤᱝ ᱢᱟᱢᱞᱟ ᱨᱮ ᱡᱟᱠᱞᱤᱱ ᱪᱮᱛᱟᱱ ᱨᱮᱦᱚᱸ ᱟᱨᱳᱯ ᱢᱮᱱᱟᱜ ᱟᱠᱟᱫᱟ᱾ ᱤᱰᱤᱭᱟᱜ ᱞᱟᱹᱭ ᱞᱮᱠᱟᱛᱮ ᱵᱟᱲᱟᱭᱚᱜ ᱠᱟᱱᱟ ᱡᱮ ᱱᱳᱨᱟ ᱯᱷᱟᱛᱮᱦᱤ, ᱡᱟᱠᱞᱤᱱ ᱟᱨ ᱪᱚᱱᱫᱨᱚᱥᱮᱠᱷᱚᱨ ᱛᱟᱞᱟᱨᱮ ᱥᱟᱹᱜᱟᱹᱭ ᱢᱮᱱᱟᱜ ᱟᱠᱟᱫᱟ, ᱡᱟᱦᱟᱸ ᱨᱮ ᱪᱚᱱᱫᱨᱚᱥᱮᱠᱷᱚᱨ ᱱᱩᱠᱩ ᱟᱹᱰᱤ ᱫᱟᱢᱟᱱ, ᱟᱹᱰᱤ ᱜᱚᱱᱚᱝᱟᱱ ᱠᱟᱨ ᱠᱚᱭ ᱮᱢ ᱟᱠᱟᱫ ᱠᱚᱣᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾